ᱡᱚᱦᱟᱨ᱾ ᱛᱮᱦᱮᱧ ᱱᱚᱣᱟ ᱮᱯᱤᱥᱳᱰ ᱨᱮᱵᱚᱱ ᱧᱮᱞᱟ ᱟᱵᱚᱣᱟᱜ ᱥᱟᱶᱛᱟ ᱨᱮ ᱫᱷᱚᱨᱚᱢ ᱰᱟᱠ ᱨᱮᱭᱟᱜ ᱠᱟᱛᱷᱟ᱾ ᱟᱵᱚᱣᱟᱜ ᱥᱟᱶᱛᱟ ᱡᱟᱦᱟᱸ ᱫᱚ ᱦᱚᱲ ᱠᱚ ᱜᱚᱡ ᱜᱩᱨ ᱞᱮᱱ ᱠᱷᱟᱡ, ᱵᱟᱯᱞᱟ ᱵᱤᱦᱟᱹ, ᱥᱤᱸᱫᱽᱨᱟᱹᱫᱟᱱ ᱚᱠᱛᱚ ᱨᱮᱦᱚᱸ ᱡᱟᱦᱟᱸ ᱫᱷᱚᱨᱚᱢ ᱰᱟᱠ ᱵᱚᱱ ᱞᱟᱹᱭᱮᱜᱼᱟ, ᱟᱹᱰᱤ ᱜᱟᱱ ᱦᱚᱲ ᱫᱚ ᱦᱚᱨᱤᱵᱚᱞ ᱠᱚ ᱢᱮᱱᱮᱜᱼᱟ ᱟᱨ ᱟᱹᱰᱤ ᱜᱟᱱ ᱦᱚᱲ ᱫᱚ ᱦᱤᱨᱞᱟᱹ ᱢᱟᱨᱟᱝ ᱵᱩᱨᱩ ᱵᱚᱱ ᱢᱮᱱᱮᱜᱼᱟ᱾ ᱛᱟᱦᱚᱞᱮ ᱦᱚᱨᱤᱵᱚᱞ ᱥᱮ ᱦᱤᱨᱞᱟᱹ ᱢᱟᱨᱟᱝ ᱵᱩᱨᱩ ᱢᱮᱱ ᱨᱮᱭᱟᱜ ᱠᱟᱛᱷᱟ ᱫᱚ ᱪᱮᱫᱟᱜ ᱵᱚᱱ ᱨᱚᱲᱟ? ᱱᱚᱜᱼᱚ ᱱᱚᱣᱟ ᱤᱫᱤ ᱠᱟᱛᱮ ᱛᱮᱦᱮᱧᱟᱜ ᱮᱯᱤᱥᱳᱰ ᱨᱮᱫᱚ ᱱᱚᱣᱟ ᱠᱟᱹᱦᱱᱤ ᱵᱚᱱ ᱵᱟᱲᱟᱭᱟ ᱡᱮ ᱪᱮᱫᱟᱜ ᱫᱷᱚᱨᱚᱢ ᱰᱟᱠ ᱠᱟᱛᱷᱟ ᱫᱚ ᱨᱚᱲ ᱞᱟᱹᱠᱛᱤᱭᱟ᱾ ᱢᱟ ᱛᱚᱵᱮ ᱱᱚᱣᱟ ᱵᱷᱤᱰᱤᱭᱳ ᱡᱟᱦᱟᱸ ᱛᱤᱱᱟᱹᱜ ᱜᱮ ᱵᱚᱱ ᱧᱮᱞᱮᱜᱼᱟ, ᱡᱚᱛᱚ ᱠᱚ ᱴᱷᱮᱱ ᱢᱮᱱᱟᱜᱼᱟ ᱡᱮ ᱱᱚᱣᱟ ᱪᱮᱱᱮᱞ ᱥᱟᱵᱥᱠᱨᱟᱭᱤᱵ ᱛᱟᱵᱚᱱ ᱯᱮ ᱟᱨ ᱥᱮᱭᱟᱨ ᱛᱟᱵᱚᱱ ᱯᱮ, ᱠᱚᱢᱮᱱᱴ ᱛᱟᱵᱚᱱ ᱯᱮ᱾ ᱢᱟ ᱛᱚᱵᱮ ᱫᱷᱚᱨᱚᱢ ᱰᱟᱠ ᱨᱮᱭᱟᱜ ᱠᱟᱛᱷᱟ ᱞᱟᱦᱟ ᱥᱮᱫ ᱵᱚᱱ ᱧᱮᱞᱟ᱾ ᱢᱟ ᱛᱚᱵᱮ ᱱᱚᱣᱟ ᱮᱦᱚᱵ ᱠᱷᱚᱱ ᱢᱩᱪᱟᱹᱫ ᱦᱟᱹᱵᱤᱡ ᱡᱚᱛᱚ ᱠᱟᱹᱦᱱᱤ ᱵᱚᱱ ᱧᱮᱞ ᱞᱮᱠᱷᱟᱡ ᱜᱮ ᱟᱵᱚ ᱪᱮᱫᱟᱜ ᱫᱷᱚᱨᱚᱢ ᱰᱟᱠ ᱵᱚᱱ ᱞᱟᱹᱭᱮᱜᱼᱟ ᱥᱮᱵᱚᱱ ᱢᱮᱱᱮᱜᱼᱟ, ᱱᱚᱣᱟ ᱠᱟᱹᱦᱱᱤ ᱵᱚᱱ ᱵᱩᱡᱷᱟᱹᱣ ᱫᱟᱲᱮᱭᱟᱜᱼᱟ᱾ ᱢᱟ ᱛᱚᱵᱮ ᱞᱟᱦᱟ ᱥᱮᱫ ᱵᱚᱱ ᱧᱮᱞᱟ᱾ ᱯᱟᱹᱦᱤᱞ ᱨᱮᱭᱟᱜ ᱠᱟᱛᱷᱟ ᱠᱟᱱᱟ, ᱩᱱ ᱫᱚ ᱱᱚᱣᱟ ᱛᱮᱞᱠᱩᱯᱤ ᱜᱟᱹᱭᱟᱹ ᱜᱷᱟᱴ ᱛᱮ ᱡᱟᱝ ᱵᱟᱦᱟ ᱛᱩᱯᱩᱱ ᱞᱟᱜᱟᱱ ᱛᱮ ᱫᱤᱥᱚᱢ ᱦᱚᱲ ᱠᱚᱫᱚ ᱛᱟᱲᱟᱢ ᱛᱮᱜᱮ ᱠᱚ ᱦᱤᱡᱩᱜ ᱠᱟᱱ ᱛᱟᱦᱮᱸᱫᱼᱟ᱾ ᱵᱤᱨ ᱵᱩᱨᱩ ᱦᱚᱨ ᱛᱮ ᱛᱟᱞᱟ ᱦᱚᱨ ᱨᱮ ᱡᱤᱨᱟᱹᱣ ᱵᱟᱥᱟ ᱠᱟᱛᱮ ᱠᱚ ᱦᱤᱡᱩᱜᱼᱟ᱾ ᱪᱮᱫᱟᱜ ᱡᱮ ᱢᱮᱛᱟᱜ ᱢᱮ, ᱡᱤᱞᱤᱧ ᱦᱚᱨ ᱛᱟᱲᱟᱢ ᱛᱟᱲᱟᱢ ᱛᱮᱦᱚᱸ ᱞᱟᱸᱜᱟ ᱜᱮ ᱵᱩᱡᱷᱟᱹᱜᱼᱟ ᱟᱨ ᱠᱚᱭᱚᱜ ᱠᱚᱭᱚᱜ ᱛᱮᱦᱚᱸ ᱢᱮᱫ ᱠᱚ ᱴᱮᱸᱰᱟᱨ ᱪᱟᱵᱟᱜᱼᱟ᱾ ᱚᱱᱟᱛᱮ ᱛᱟᱞᱟ ᱦᱚᱨ ᱛᱟᱞᱟ ᱵᱤᱨ ᱠᱚᱨᱮ ᱠᱚ ᱡᱤᱨᱟᱹᱣ ᱵᱟᱥᱟᱜᱼᱟ᱾ ᱢᱤᱫ ᱡᱚᱠᱷᱚᱱ ᱨᱮᱭᱟᱜ ᱠᱟᱛᱷᱟ ᱠᱟᱱᱟ ᱡᱮ ᱫᱤᱥᱚᱢ ᱦᱚᱲ ᱠᱚ ᱵᱩᱨᱩ ᱵᱤᱨ ᱦᱚᱨ ᱛᱮᱠᱚ ᱦᱤᱡᱩᱜ ᱠᱟᱱ ᱛᱟᱦᱮᱸᱫᱼᱟ᱾ ᱛᱟᱞᱟ ᱵᱤᱨ ᱨᱮ ᱢᱤᱫᱴᱟᱝ ᱚᱲᱟᱜ ᱠᱚ ᱧᱟᱢ ᱠᱮᱜᱼᱟ᱾ ᱟᱫᱚ ᱫᱤᱥᱚᱢ ᱦᱚᱲ ᱠᱚ ᱢᱮᱱ ᱠᱮᱜᱼᱟ, "ᱦᱮᱸ ᱫᱮᱞᱟ, ᱛᱮᱦᱮᱧ ᱫᱚ ᱱᱚᱣᱟ ᱚᱲᱟᱜ ᱨᱮᱜᱮ ᱵᱚᱱ ᱡᱤᱨᱟᱹᱣ ᱵᱟᱥᱟᱜᱼᱟ᱾" ᱧᱮᱞ ᱫᱚᱠᱚ ᱚᱱᱟ ᱚᱲᱟᱜ ᱨᱮᱫᱚ ᱢᱤᱫᱴᱟᱝ ᱜᱮ ᱟᱭᱳ ᱦᱚᱲ ᱥᱩᱢᱩᱝ ᱜᱮ ᱢᱮᱱᱟᱭᱟ, ᱟᱨ ᱫᱚ ᱚᱠᱚᱭ ᱦᱚᱸ ᱵᱟᱹᱱᱩᱜ ᱠᱚᱣᱟ᱾ ᱩᱱᱤ ᱟᱭᱳ ᱦᱚᱲ ᱦᱚᱸᱭ ᱢᱮᱛᱟᱜ ᱠᱚᱣᱟᱭ, ᱦᱮᱸ ᱵᱮᱴᱟ, ᱫᱮᱞᱟ ᱛᱮᱦᱮᱧ ᱫᱚ ᱱᱚᱰᱮ ᱜᱮ ᱵᱟᱥᱟᱜ ᱯᱮ᱾ ᱧᱤᱫᱟᱹ ᱦᱚᱸ ᱧᱤᱫᱟᱹᱭᱮᱱᱟ ᱟᱨ ᱜᱟᱯᱟ ᱫᱚ ᱟᱬᱜᱟᱛ ᱨᱮ ᱛᱟᱲᱟᱢ ᱯᱮ᱾ ᱟᱫᱚ ᱠᱚ ᱵᱟᱥᱟᱭᱮᱱᱟ᱾ ᱛᱟᱲᱟᱢ ᱛᱮᱢᱟ ᱠᱚ ᱞᱟᱸᱜᱟ ᱟᱠᱟᱱ ᱜᱮ᱾ ᱤᱱᱟᱹ ᱠᱷᱟᱱ ᱟᱫᱚᱢ ᱫᱚᱠᱚ ᱡᱟᱹᱯᱤᱫ ᱜᱚᱫ ᱠᱮᱫᱟ ᱟᱨ ᱟᱫᱚᱢ ᱫᱚᱠᱚ ᱵᱮᱸᱜᱮᱫ ᱟᱠᱟᱫ ᱜᱮᱭᱟ᱾ ᱫᱟᱠᱟ ᱦᱚᱸ ᱩᱱᱤ ᱟᱭᱳ ᱦᱚᱲ ᱜᱮᱭᱮ ᱪᱚᱸᱫᱟ ᱤᱥᱤᱱ ᱠᱮᱜᱼᱟᱭ᱾ ᱵᱮᱸᱜᱮᱫ ᱟᱠᱟᱫ ᱠᱚᱫᱚ ᱠᱚ ᱧᱮᱞ ᱡᱚᱝ ᱠᱟᱱᱟ᱾ ᱧᱮᱞ ᱠᱮᱫᱮᱭᱟ ᱠᱚ ᱯᱮ ᱪᱩᱯᱩᱫ ᱪᱟᱣᱞᱮ ᱜᱮᱭᱮ ᱪᱚᱸᱫᱟ ᱠᱮᱜᱼᱟᱭ᱾ ᱟᱨ ᱫᱤᱥᱚᱢ ᱦᱚᱲ ᱢᱟᱠᱚ ᱥᱟᱸᱜᱮ ᱜᱮᱭᱟ᱾ ᱟᱫᱚ ᱩᱱ ᱨᱮᱠᱚ ᱞᱟᱹᱯᱟᱹᱭ ᱠᱟᱱᱟ ᱵᱟᱹᱭ ᱵᱟᱹᱭ ᱛᱮ᱾ ᱟᱵᱚ ᱢᱟ ᱱᱩᱱᱟᱹᱜ ᱥᱟᱸᱜᱮ ᱦᱚᱲ ᱟᱨ ᱯᱮ ᱪᱩᱯᱩᱫ ᱪᱟᱣᱞᱮ ᱨᱮᱭᱟᱜ ᱫᱟᱠᱟ ᱛᱮᱵᱚᱱ ᱡᱚᱢ ᱠᱩᱲᱟᱹᱜᱼᱟ ᱥᱮ ᱵᱟᱝᱟ? ᱠᱷᱟᱱ ᱫᱚ ᱵᱟᱵᱚᱱ ᱡᱚᱢᱟ᱾ ᱫᱮᱞᱟ ᱵᱚᱱ ᱵᱮᱨᱮᱫ ᱯᱮ, ᱧᱤᱨ ᱡᱚᱝ ᱟᱵᱚᱱ᱾ ᱤᱱᱟᱹ ᱛᱮᱜᱮ ᱩᱱᱤ ᱟᱭᱳ ᱦᱚᱲ ᱫᱚ ᱫᱟᱠᱟ ᱩᱛᱩᱭ ᱤᱥᱤᱱ ᱠᱮᱜᱼᱟᱭ᱾ ᱟᱫᱚᱭ ᱦᱚᱦᱚ ᱵᱮᱨᱮᱫ ᱠᱮᱫ ᱠᱚᱣᱟᱭ, ᱮ ᱵᱮᱴᱟ, ᱢᱟ ᱵᱮᱨᱮᱫ ᱯᱮ, ᱫᱟᱠᱟ ᱩᱛᱩᱧ ᱤᱥᱤᱱ ᱟᱠᱟᱫᱟ, ᱫᱮᱞᱟ ᱡᱚᱢ ᱞᱮᱯᱮ᱾ ᱵᱟᱝ ᱧᱮᱞ ᱟᱠᱟᱫ ᱠᱚᱫᱚ ᱵᱮᱨᱮᱫ ᱠᱟᱛᱮ ᱫᱟᱠᱟ ᱠᱚ ᱡᱚᱢ ᱠᱮᱜᱼᱟ ᱟᱨ ᱧᱮᱞ ᱟᱠᱟᱣᱟᱱ ᱠᱚᱫᱚ ᱵᱟᱝ ᱠᱚ ᱡᱚᱢ ᱮᱫᱟ᱾ ᱤᱱᱟᱹ ᱠᱷᱟᱱ ᱩᱱᱤ ᱟᱭᱳ ᱦᱚᱲ ᱫᱚᱭ ᱢᱮᱛᱟ ᱠᱚ ᱠᱟᱱᱟᱭ, ᱦᱮᱸᱫᱟ ᱵᱮᱴᱟ, ᱠᱤᱪᱷᱩ ᱢᱟ ᱵᱟᱝ ᱯᱮ ᱡᱚᱢ ᱟᱠᱟᱫᱟ, ᱫᱮᱞᱟ ᱡᱚᱢ ᱞᱮᱯᱮ᱾ ᱨᱮᱸᱜᱮᱡ ᱛᱮᱫᱚ ᱵᱟᱹᱧ ᱡᱟᱹᱯᱤᱫ ᱦᱚᱪᱚ ᱟᱯᱮᱭᱟ, ᱡᱚᱢ ᱠᱟᱛᱮ ᱜᱮ ᱡᱟᱹᱯᱤᱫ ᱯᱮ᱾ ᱟᱨᱦᱚᱸ ᱠᱚ ᱧᱮᱞ ᱡᱚᱝ ᱠᱟᱱᱟ, ᱡᱚᱢ ᱠᱚᱫᱚ ᱠᱚ ᱡᱚᱢᱮᱜᱼᱟ ᱟᱨ ᱩᱱᱤ ᱦᱚᱸ ᱮᱢ ᱟᱠᱟ ᱜᱮ ᱢᱮᱱᱟᱭᱟ᱾ ᱮᱱ ᱦᱚᱸ ᱫᱟᱠᱟ ᱢᱟ ᱵᱟᱝ ᱪᱟᱵᱟᱜ ᱠᱟᱱᱟ᱾ ᱟᱫᱚ ᱩᱱ ᱨᱮᱠᱚ ᱵᱷᱟᱹᱵᱤ ᱡᱚᱝ ᱠᱟᱱᱟ, ᱫᱮᱞᱟ ᱵᱚᱱ ᱧᱤᱨᱟ, ᱱᱚᱣᱟ ᱚᱲᱟᱜ ᱨᱮᱫᱚ ᱵᱟᱵᱚᱱ ᱛᱟᱦᱮᱱᱟ᱾ ᱱᱚᱣᱟ ᱚᱲᱟᱜ ᱫᱚ ᱢᱟᱹᱱᱢᱤ ᱚᱲᱟᱜ ᱫᱚ ᱵᱟᱝ ᱠᱟᱱᱟ, ᱱᱚᱣᱟ ᱫᱚ ᱵᱚᱸᱜᱟ ᱚᱲᱟᱜ ᱠᱟᱱᱟ᱾ ᱤᱱᱟᱹ ᱠᱷᱟᱱ ᱩᱱᱤ ᱟᱭᱳ ᱦᱚᱲ ᱫᱚ ᱟᱨᱦᱚᱸᱭ ᱢᱮᱛᱟ ᱠᱚ ᱠᱟᱱᱟᱭ, ᱮ ᱵᱮᱴᱟ, ᱱᱤᱛᱚᱜ ᱧᱤᱫᱟᱹ ᱜᱮᱭᱟ, ᱵᱟᱹᱧ ᱪᱟᱞᱟᱣ ᱦᱚᱪᱚ ᱟᱯᱮᱭᱟ᱾ ᱢᱟ ᱜᱤᱛᱤᱡ ᱡᱤᱨᱟᱹᱜ ᱯᱮ, ᱜᱟᱯᱟ ᱟᱸᱜᱟ ᱢᱟᱨᱥᱟᱞ ᱠᱟᱛᱮ ᱯᱮ ᱪᱟᱞᱟᱜᱼᱟ᱾ ᱟᱫᱚ ᱮᱱᱠᱷᱟᱱ ᱪᱮᱫ ᱵᱟᱝ ᱠᱚ ᱢᱮᱱᱟ, ᱡᱤᱨᱟᱹᱣ ᱵᱟᱲᱟ ᱮᱱᱟ ᱠᱚ᱾ ᱜᱤᱛᱤᱡ ᱟᱠᱟᱱ ᱨᱮᱦᱚᱸ ᱡᱟᱹᱯᱤᱫ ᱫᱚ ᱵᱟᱝ ᱠᱚ ᱡᱟᱹᱯᱤᱫ ᱮᱫᱟ᱾ ᱧᱮᱞ ᱠᱟᱱᱟ ᱠᱚ, ᱟᱨᱦᱚᱸ ᱠᱚ ᱧᱮᱞ ᱟᱱᱟ, ᱛᱟᱞᱟ ᱧᱤᱫᱟᱹ ᱚᱠᱛᱚ ᱯᱩᱸᱰ ᱥᱟᱫᱚᱢ ᱛᱮ ᱪᱚᱴ ᱠᱷᱚᱱ ᱢᱤᱫᱴᱟᱝ ᱠᱚᱲᱟ ᱦᱚᱲ ᱚᱱᱟ ᱚᱲᱟᱜ ᱨᱮᱭ ᱟᱬᱜᱚᱭᱮᱱᱟᱭ᱾ ᱩᱱᱤ ᱧᱮᱞᱛᱮ ᱫᱤᱥᱚᱢ ᱦᱚᱲ ᱫᱚ ᱟᱹᱰᱤ ᱟᱸᱴ ᱠᱚ ᱵᱚᱛᱚᱨᱮᱱᱟ᱾ ᱩᱱᱤ ᱠᱚᱲᱟ ᱦᱮᱡ ᱠᱟᱛᱮ ᱩᱱᱤ ᱟᱭᱳ ᱦᱚᱲᱮ ᱠᱩᱞᱤᱭᱮ ᱠᱟᱱᱟᱭ, "ᱦᱮᱸᱫᱟ ᱟᱭᱳ, ᱱᱩᱠᱩ ᱫᱚ ᱠᱚ ᱪᱤᱞᱤ ᱠᱟᱱᱟ?" ᱟᱫᱚ ᱩᱱᱨᱮ ᱟᱭᱳ ᱦᱚᱲ ᱫᱚᱭ ᱢᱮᱱ ᱨᱩᱣᱟᱹᱲ ᱠᱮᱜᱼᱟᱭ, "ᱮ ᱵᱮᱴᱟ, ᱱᱩᱠᱩ ᱫᱚ ᱯᱮᱲᱟ ᱠᱚ ᱦᱮᱡ ᱟᱠᱟᱱᱟ᱾" ᱠᱚᱲᱟᱭᱤᱡ ᱮ ᱢᱮᱱ ᱠᱮᱜᱼᱟᱭ, "ᱦᱮᱸ ᱢᱟ, ᱵᱮᱥ ᱜᱮᱭᱟ᱾ ᱟᱫᱚ ᱫᱟᱠᱟ ᱠᱚᱫᱚᱢ ᱡᱚᱢ ᱦᱚᱪᱚ ᱟᱠᱟᱫ ᱠᱚᱣᱟ ᱪᱮ ᱵᱟᱝᱟ?" ᱟᱭᱳ ᱦᱚᱲᱮ ᱞᱟᱹᱭ ᱨᱩᱣᱟᱹᱲ ᱠᱮᱜᱼᱟᱭ, "ᱦᱮᱸ ᱵᱮᱴᱟ, ᱥᱟᱱᱟᱢ ᱠᱚᱜᱮᱧ ᱡᱚᱢ ᱦᱚᱪᱚ ᱟᱠᱟᱫ ᱠᱚᱣᱟ᱾" ᱠᱚᱲᱟᱭᱤᱡ ᱮ ᱢᱮᱱᱫᱟᱭ, "ᱴᱷᱤᱠ ᱜᱮᱭᱟ᱾" ᱟᱫᱚ ᱠᱤᱱ ᱜᱟᱞᱢᱟᱨᱟᱣ ᱡᱚᱝ ᱠᱟᱱᱟ᱾ ᱟᱭᱳᱭ ᱢᱮᱱᱮᱜᱼᱟᱭ, "ᱦᱮᱸᱫᱟ ᱵᱮᱴᱟ, ᱪᱮᱫ ᱞᱮᱠᱟ ᱯᱮ ᱜᱟᱞᱢᱟᱨᱟᱣ ᱠᱮᱜᱼᱟ?" ᱠᱚᱲᱟᱭ ᱞᱟᱹᱭᱮᱜᱼᱟᱭ, "ᱜᱟᱞᱢᱟᱨᱟᱣ ᱫᱚᱞᱮ ᱜᱟᱞᱢᱟᱨᱟᱣ ᱠᱮᱜᱼᱟ ᱱᱤᱭᱟᱹ, ᱢᱮᱱᱠᱷᱟᱱ ᱠᱟᱛᱷᱟ ᱫᱚ ᱵᱟᱝᱞᱮ ᱜᱚᱴᱟ ᱩᱛᱟᱹᱨ ᱞᱮᱜᱼᱟ᱾ ᱟᱫᱚᱢ ᱠᱚᱠᱚ ᱢᱮᱱᱮᱜᱼᱟ ᱟᱬᱜᱚᱢ ᱵᱚᱱ ᱪᱟᱞᱟᱣᱟ, ᱟᱨ ᱟᱫᱚᱢ ᱠᱚᱫᱚ ᱠᱚ ᱢᱮᱱ ᱡᱚᱝ ᱠᱟᱱᱟ ᱡᱚᱸᱰᱨᱟ ᱵᱚᱱ ᱮᱨᱟ᱾ ᱱᱚᱣᱟ ᱠᱟᱛᱷᱟ ᱨᱮᱜᱮ ᱞᱮ ᱨᱟᱯᱟᱪᱟᱜ ᱮᱱᱟ, ᱚᱠᱟ ᱦᱚᱸ ᱵᱟᱝᱞᱮ ᱜᱚᱴᱟ ᱩᱛᱟᱹᱨ ᱞᱮᱜᱼᱟ᱾" ᱟᱭᱳᱭ ᱢᱮᱱᱮᱜᱼᱟᱭ, "ᱚᱱᱠᱟ ᱫᱚ ᱵᱮᱴᱟ ᱵᱟᱝ, ᱡᱟᱦᱟᱱᱟᱜ ᱜᱮ ᱢᱤᱫᱴᱟᱝ ᱱᱤᱥᱴᱷᱟᱹ ᱩᱛᱟᱹᱨ ᱯᱮ᱾ ᱡᱚᱸᱰᱨᱟ ᱠᱷᱟᱱ ᱚᱱᱟ ᱜᱮ, ᱟᱨ ᱟᱬᱜᱚᱢ ᱠᱷᱟᱡ ᱫᱚ ᱟᱬᱜᱚᱢ ᱜᱮ, ᱡᱟᱦᱟᱸ ᱜᱮ ᱢᱤᱫᱴᱟᱝ ᱜᱮ ᱜᱚᱴᱟᱜ ᱢᱟ᱾" ᱠᱚᱲᱟᱭ ᱢᱮᱱᱮᱜᱼᱟᱭ, "ᱦᱮᱸ, ᱦᱟᱯᱮ ᱛᱚᱵᱮᱧ ᱨᱩᱣᱟᱹᱲ ᱞᱮᱱ ᱜᱮ᱾" ᱟᱫᱚ ᱤᱱᱟᱹ ᱠᱟᱛᱮ ᱟᱨᱦᱚᱸ ᱥᱟᱫᱚᱢ ᱛᱮᱜᱮ ᱪᱚᱴ ᱛᱮ ᱨᱟᱠᱟᱵ ᱮᱱᱟᱭ᱾ ᱤᱱᱟᱹ ᱠᱷᱟᱱ ᱢᱟ ᱫᱤᱥᱚᱢ ᱦᱚᱲ ᱠᱚ ᱛᱟᱹᱦᱩ ᱵᱚᱛᱚᱨ ᱛᱮ ᱵᱩᱡᱷᱟᱹᱣ ᱠᱮᱜᱼᱟ ᱟᱨ ᱩᱱᱠᱤᱱ ᱛᱟᱞᱟ ᱨᱮᱭᱟᱜ ᱥᱟᱹᱜᱟᱹᱭ ᱫᱚᱠᱚ ᱵᱟᱲᱟᱭ ᱠᱮᱜᱼᱟ᱾ ᱤᱱᱟᱹᱛᱮ ᱟᱸᱜᱟᱭᱮᱱᱟ᱾ ᱟᱫᱚ ᱫᱤᱥᱚᱢ ᱦᱚᱲ ᱫᱚ ᱚᱸᱰᱮ ᱠᱷᱚᱱ ᱧᱤᱨ ᱥᱟᱱᱟ ᱠᱮᱫ ᱠᱚᱣᱟ᱾ ᱩᱱᱠᱩᱣᱟᱜ ᱥᱟᱯᱲᱟᱣ ᱵᱟᱲᱟ ᱧᱮᱞᱛᱮ ᱟᱭᱳ ᱦᱚᱸᱭ ᱢᱮᱱ ᱠᱮᱜᱼᱟᱭ ᱟᱨᱮ ᱢᱮᱛᱟ ᱠᱚ ᱠᱟᱱᱟᱭ, "ᱤᱭᱟᱹ ᱵᱮᱴᱟ, ᱦᱚᱨ ᱛᱮ ᱪᱟᱞᱟᱜ ᱚᱠᱛᱚ ᱡᱟᱦᱟᱸ ᱨᱮᱜᱮ ᱚᱲᱟᱜ ᱠᱚᱯᱮ ᱧᱟᱢᱟ, ᱮᱱᱠᱷᱟᱱ ᱜᱮ ᱫᱷᱚᱨᱚᱢ ᱰᱟᱠ ᱮᱢ ᱢᱟᱲᱟᱝ ᱠᱟᱛᱮ ᱜᱮ ᱯᱟᱨᱚᱢᱚᱜ ᱯᱮ᱾ ᱱᱚᱣᱟ ᱠᱟᱛᱷᱟ ᱫᱚ ᱫᱤᱥᱟᱹ ᱫᱚᱦᱚᱭ ᱯᱮ᱾" ᱟᱫᱚ ᱩᱱᱨᱮ ᱫᱤᱥᱚᱢ ᱦᱚᱲ ᱠᱚ ᱢᱮᱱ ᱨᱩᱣᱟᱹᱲ ᱠᱮᱜᱼᱟ, "ᱦᱮᱸ ᱟᱭᱳ, ᱢᱟᱞᱮ ᱪᱟᱞᱟᱜ ᱠᱟᱱᱟ᱾" ᱤᱱᱟᱹ ᱞᱟᱹᱭ ᱦᱚᱴᱚ ᱠᱟᱛᱮ ᱠᱚ ᱪᱟᱞᱟᱣᱮᱱᱟ᱾ ᱟᱛᱨᱟ ᱦᱚᱨ ᱪᱟᱞᱟᱣ ᱠᱟᱛᱮ ᱠᱚ ᱜᱟᱯᱟᱞ ᱢᱟᱨᱟᱣ ᱡᱚᱝ ᱠᱟᱱᱟ, "ᱦᱮᱸᱫᱟ ᱦᱳ, ᱪᱮᱫ ᱞᱮᱠᱟ ᱫᱷᱚᱨᱚᱢ ᱰᱟᱠ ᱫᱚᱵᱚ ᱢᱮᱱᱟ? ᱱᱚᱣᱟ ᱠᱟᱛᱷᱟ ᱢᱟ ᱛᱚ ᱵᱟᱵᱚᱱ ᱠᱩᱞᱤ ᱞᱮᱫᱮᱭᱟ᱾" ᱟᱫᱚ ᱠᱚ ᱦᱟᱭᱛᱟ ᱦᱩᱭᱛᱩ ᱵᱟᱲᱟᱜ ᱠᱟᱱᱟ, ᱚᱠᱟ ᱦᱚᱸ ᱵᱟᱝ ᱠᱚ ᱫᱤᱥᱟᱹ ᱧᱟᱢ ᱫᱟᱲᱮᱭᱟᱜ ᱠᱟᱱᱟ᱾ ᱚᱱᱠᱟ ᱚᱠᱛᱚ ᱨᱮ ᱟᱠᱚ ᱥᱟᱢᱟᱝ ᱛᱮ ᱢᱤᱫᱴᱟᱝ ᱠᱚᱲᱟᱭᱤᱡ ᱦᱤᱡᱩᱜ ᱠᱚ ᱧᱮᱞ ᱠᱮᱫᱮᱭᱟ᱾ ᱟᱫᱚ ᱠᱚ ᱢᱮᱱ ᱠᱮᱫᱟ, "ᱱᱩᱭ ᱜᱮᱵᱚ ᱠᱩᱞᱤᱭᱮᱭᱟ᱾" ᱩᱱᱨᱮ ᱩᱱᱤ ᱦᱚᱸᱭ ᱢᱮᱛᱟ ᱠᱚ ᱠᱟᱱᱟᱭ, "ᱮ ᱦᱳ, ᱤᱧᱟᱹᱜ ᱧᱩᱛᱩᱢ ᱜᱮ ᱞᱟᱹᱭ ᱯᱮᱥᱮ, ᱠᱷᱟᱱ ᱜᱮ ᱜᱟᱱᱚᱜᱼᱟ᱾ ᱤᱧᱟᱹᱜ ᱧᱩᱛᱩᱢ ᱫᱚ ᱢᱟᱨᱟᱝ ᱵᱩᱨᱩ ᱢᱮᱱ ᱯᱮ᱾" ᱟᱫᱚ ᱠᱚ ᱢᱮᱱᱮᱜᱼᱟ, "ᱦᱤᱨᱞᱟᱹ ᱢᱟᱨᱟᱝ ᱵᱩᱨᱩ ᱢᱮᱱ ᱯᱮ᱾" ᱟᱫᱚᱭ ᱞᱟᱹᱭᱟᱫ ᱠᱚᱣᱟᱭ᱾ ᱟᱫᱚ ᱩᱱᱨᱮ ᱫᱤᱥᱚᱢ ᱦᱚᱲ ᱫᱚ ᱚᱱᱟ ᱨᱚᱲ ᱨᱚᱲ ᱛᱮᱜᱮ ᱛᱮᱞᱠᱩᱯᱤ ᱜᱟᱹᱭᱟᱹ ᱜᱷᱟᱴ ᱛᱮᱠᱚ ᱥᱮᱴᱮᱨᱮᱱᱟ᱾ ᱠᱟᱹᱢᱤ ᱛᱮᱭᱟᱜ ᱫᱚᱠᱚ ᱠᱟᱹᱢᱤ ᱠᱮᱜᱼᱟ᱾ ᱠᱷᱟᱱ ᱚᱱᱟ ᱚᱠᱛᱚ ᱨᱮ ᱢᱤᱫᱴᱟᱝ ᱠᱚᱠᱚᱭ ᱵᱩᱲᱦᱤ ᱟᱭᱳ ᱦᱚᱲ ᱫᱚ ᱫᱤᱥᱚᱢ ᱦᱚᱲ ᱴᱷᱮᱱᱮ ᱥᱮᱴᱮᱨᱮᱱᱟᱭ ᱠᱚᱠᱚᱭ ᱵᱩᱲᱦᱤ ᱵᱷᱮᱥ ᱛᱮ᱾ ᱟᱫᱚ ᱫᱤᱥᱚᱢ ᱦᱚᱲ ᱠᱚᱭ ᱢᱮᱛᱟ ᱠᱚ ᱠᱟᱱᱟᱭ, "ᱮ ᱵᱮᱴᱟ, ᱢᱤᱫ ᱪᱩᱯᱩᱫ ᱡᱚᱢᱟᱜ ᱠᱚ ᱮᱢᱟᱹᱧ ᱯᱮ᱾" ᱢᱮᱱᱠᱷᱟᱱ ᱫᱤᱥᱚᱢ ᱦᱚᱲ ᱠᱚ ᱚᱠᱚᱭ ᱦᱚᱸ ᱩᱱᱤ ᱫᱚ ᱢᱤᱫ ᱪᱩᱯᱩᱫ ᱦᱚᱸ ᱡᱚᱢᱟᱜ ᱫᱚ ᱵᱟᱝ ᱠᱚ ᱮᱢᱟ ᱫᱮᱭᱟ᱾ ᱚᱠᱚᱭ ᱦᱚᱸ ᱵᱟᱝ ᱠᱚ ᱫᱟᱭᱟ ᱢᱟᱭᱟ ᱞᱮᱱᱟ᱾ ᱟᱫᱚ ᱩᱱᱨᱮ ᱩᱱᱤ ᱠᱚᱠᱚᱭ ᱵᱩᱲᱦᱤ ᱫᱚ ᱫᱤᱥᱚᱢ ᱦᱚᱲ ᱠᱚᱭ ᱢᱮᱛᱟᱫ ᱠᱚᱣᱟᱭ, "ᱦᱮᱸᱫᱟ ᱵᱟᱵᱟ, ᱤᱧ ᱫᱚ ᱢᱤᱫ ᱪᱩᱯᱩᱫ ᱡᱚᱢᱟᱜ ᱠᱚᱦᱚᱸ ᱵᱟᱝ ᱯᱮ ᱮᱢᱟᱫᱤᱧᱟ, ᱛᱚᱵᱮ ᱦᱟᱯᱮ ᱛᱟᱭᱚᱢ ᱛᱮᱯᱮ ᱵᱩᱡᱷᱟᱹᱣᱟ᱾ ᱢᱟᱥᱮ ᱫᱤᱥᱚᱢ ᱵᱟᱵᱟ ᱠᱚ, ᱪᱚᱴ ᱥᱮᱱ ᱠᱚᱭᱚᱜ ᱯᱮ, ᱪᱤᱞᱤ ᱫᱚ ᱢᱮᱱᱟᱜ ᱠᱚᱣᱟ?" ᱤᱱᱟᱹ ᱠᱷᱟᱱ ᱫᱤᱥᱚᱢ ᱦᱚᱲ ᱠᱚ ᱪᱚᱴ ᱥᱮᱱ ᱠᱚ ᱠᱚᱭᱚᱜ ᱞᱮᱫ ᱫᱚ ᱧᱮᱞ ᱠᱮᱫ ᱠᱚᱣᱟ ᱠᱚ, ᱪᱚᱴ ᱨᱮᱢᱟ ᱜᱤᱫᱤ ᱠᱚ ᱢᱟᱸᱰᱨᱟᱜ ᱠᱟᱱᱟ᱾ ᱮᱱᱠᱷᱟᱱ ᱜᱮ ᱫᱤᱥᱚᱢ ᱦᱚᱲ ᱠᱚ ᱵᱟᱲᱟᱭ ᱧᱟᱢ ᱠᱮᱫᱟ, ᱱᱚᱣᱟ ᱫᱚ ᱟᱹᱰᱤ ᱵᱟᱹᱲᱤᱡ ᱜᱮ ᱪᱚᱝ ᱦᱩᱭ ᱟᱠᱟᱱᱟ᱾ ᱩᱱᱨᱮ ᱩᱱᱤ ᱠᱚᱠᱚᱭ ᱵᱩᱲᱦᱤ ᱠᱚ ᱯᱟᱸᱡᱟ ᱵᱟᱲᱟ ᱠᱮᱫᱮ ᱨᱮᱦᱚᱸ ᱫᱚᱥᱟᱨ ᱫᱚ ᱵᱟᱝ ᱠᱚ ᱧᱟᱢ ᱞᱮᱫᱮᱭᱟ᱾ ᱠᱷᱟᱱ ᱜᱮ ᱫᱤᱥᱚᱢ ᱦᱚᱲ ᱠᱚ ᱵᱟᱲᱟᱭ ᱧᱟᱢ ᱠᱮᱫᱟ, ᱩᱱᱤ ᱫᱚ ᱠᱚᱠᱚᱭᱤᱡ ᱫᱚᱭ ᱵᱟᱝ ᱠᱟᱱᱟᱭ, ᱩᱱᱤ ᱫᱚ ᱵᱚᱸᱜᱟ ᱜᱮ ᱛᱟᱦᱮᱸ ᱠᱟᱱᱟᱭ᱾ ᱤᱱᱟᱹ ᱛᱟᱭᱚᱢ ᱚᱱᱮ ᱡᱮ ᱫᱤᱥᱚᱢ ᱦᱚᱲ ᱠᱚ ᱡᱟᱝ ᱵᱟᱦᱟ ᱛᱩᱯᱩ ᱠᱟᱛᱮ ᱚᱲᱟᱜ ᱠᱚ ᱨᱩᱣᱟᱹᱲ ᱠᱟᱱ ᱡᱚᱦᱚᱜ ᱟᱹᱰᱤ ᱟᱹᱰᱤ ᱦᱚᱲ ᱜᱮ ᱛᱟᱲᱟᱢ ᱦᱚᱨ ᱨᱮ ᱞᱟᱡ ᱦᱟᱹᱥᱩ, ᱵᱚᱦᱚᱜ ᱦᱟᱹᱥᱩ ᱧᱟᱢ ᱠᱮᱫ ᱠᱚᱣᱟ ᱟᱨ ᱠᱚ ᱜᱚᱡ ᱜᱩᱨ ᱮᱱᱟ᱾ ᱟᱹᱰᱤ ᱠᱚᱢ ᱦᱚᱲ ᱜᱮ ᱚᱲᱟᱜ ᱛᱮᱠᱚ ᱨᱩᱣᱟᱹᱲ ᱪᱟᱞᱟᱣᱮᱱᱟ᱾ ᱤᱱᱟᱹ ᱠᱟᱛᱮ ᱫᱤᱥᱚᱢ ᱦᱚᱲ ᱠᱚ ᱟᱪᱟᱨ ᱢᱤᱫ ᱵᱤᱪᱟᱹᱨ ᱢᱤᱫ ᱠᱮᱜᱼᱟ ᱡᱮ ᱠᱟᱛᱷᱟ ᱱᱚᱣᱟ ᱫᱚ ᱟᱹᱰᱤ ᱢᱟᱨᱟᱝ ᱵᱟᱹᱲᱤᱡ ᱦᱩᱭ ᱟᱠᱟᱱ ᱛᱟᱵᱚᱣᱟ᱾ ᱚᱱᱟ ᱞᱟᱹᱜᱤᱫ ᱛᱮ ᱵᱩᱜᱤ ᱰᱟᱦᱟᱨ ᱠᱚ ᱯᱟᱸᱡᱟ ᱧᱟᱢ ᱠᱮᱜᱼᱟ᱾ ᱡᱟᱝ ᱵᱟᱦᱟ ᱛᱩᱯᱩᱭ ᱪᱟᱞᱟᱜ ᱞᱟᱦᱟᱨᱮ ᱟᱯᱟᱱ ᱟᱹᱯᱤᱱ ᱚᱲᱟᱜ ᱨᱮ ᱢᱟᱨᱟᱝ ᱵᱩᱨᱩ ᱦᱟᱯᱲᱟᱢ ᱠᱚ ᱥᱟᱹᱠᱷᱤ ᱠᱟᱛᱮ ᱠᱚ ᱵᱚᱸᱜᱟᱭᱟ᱾ ᱚᱱᱟᱛᱮ ᱚᱱᱟ ᱡᱟᱝ ᱵᱟᱦᱟ ᱫᱚ ᱟᱹᱛᱩ ᱦᱚᱲ ᱛᱮ ᱟᱹᱨᱩᱵ ᱥᱟᱯᱷᱟ ᱠᱟᱛᱮ ᱵᱚᱱ ᱤᱫᱤᱭᱟ᱾ ᱚᱱᱟ ᱡᱟᱝ ᱵᱟᱦᱟ ᱟᱹᱨᱩᱵ ᱥᱟᱯᱷᱟᱭ ᱞᱟᱹᱜᱤᱫ ᱛᱮ ᱵᱮᱨᱮᱞ ᱫᱟᱜ, ᱥᱟᱥᱟᱝ ᱫᱟᱜ ᱟᱨ ᱦᱟᱺᱰᱤ ᱫᱟᱜ ᱛᱮᱠᱚ ᱟᱹᱨᱩᱵ ᱥᱟᱯᱷᱟᱭᱟ᱾ ᱚᱱᱟ ᱨᱮᱭᱟᱜ ᱯᱤᱲᱟ ᱯᱷᱟᱸᱰᱟ ᱠᱟᱴᱟᱣ ᱠᱚ ᱞᱟᱹᱜᱤᱫ ᱛᱮᱜᱮ ᱫᱚ ᱵᱟᱹᱴᱤ ᱨᱮ ᱯᱮᱭᱟ ᱛᱤᱨᱤᱞ ᱦᱟᱯᱟ ᱨᱮᱭᱟᱜ ᱪᱟᱸᱜᱟ ᱪᱮᱛᱟᱱ ᱨᱮᱠᱚ ᱟᱹᱨᱩᱵ ᱥᱟᱯᱷᱟᱭᱟ᱾ ᱚᱱᱟ ᱨᱮᱭᱟᱜ ᱵᱟᱫᱷᱚᱠ ᱠᱟᱴᱟᱣ ᱞᱟᱹᱜᱤᱫ ᱛᱮᱜᱮ ᱢᱤᱫᱴᱟᱝ ᱥᱤᱢ ᱵᱩᱥᱟᱹᱜ ᱚᱡᱷᱟ ᱦᱟᱲᱟᱢᱮ ᱛᱚᱯᱟᱜ ᱮᱭᱟᱭ ᱟᱨ ᱚᱱᱟ ᱧᱩᱛᱩᱢ ᱛᱮ ᱦᱟᱺᱰᱤ ᱫᱟᱜ ᱮ ᱪᱚᱰᱚᱨᱟᱭ᱾ ᱟᱨ ᱚᱱᱟ ᱡᱟᱝ ᱵᱟᱦᱟ ᱫᱚ ᱟᱹᱰᱤ ᱡᱚᱛᱚᱱ ᱠᱟᱛᱮ ᱥᱟᱥᱟᱝ ᱛᱮ ᱡᱟᱹᱛᱤ ᱥᱟᱯᱷᱟ ᱟᱠᱟᱫ ᱞᱩᱜᱽᱲᱤ ᱨᱮᱭᱟᱜ ᱛᱷᱟᱹᱞᱤ ᱨᱮᱠᱚ ᱫᱚᱦᱚᱭᱟ ᱟᱨ ᱟᱹᱰᱤ ᱱᱤᱭᱚᱢ ᱫᱷᱚᱨᱚᱢ ᱠᱟᱛᱮ ᱛᱩᱯᱩᱱ ᱱᱟᱹᱭ ᱜᱷᱟᱴ ᱛᱮᱠᱚ ᱤᱫᱤᱭᱟ᱾ ᱟᱨ ᱩᱱᱤ ᱜᱚᱡ ᱜᱩᱨ ᱟᱠᱟᱱ ᱦᱚᱲ ᱧᱩᱛᱩᱢ ᱛᱮᱫᱚ ᱱᱟᱣᱟ ᱪᱟᱛᱚᱢ ᱛᱮ ᱚᱱᱟ ᱡᱟᱝ ᱵᱟᱦᱟ ᱫᱚ ᱜᱚᱜ ᱠᱟᱛᱮ ᱠᱚ ᱩᱢᱩᱞ ᱤᱫᱤᱭᱟ᱾ ᱟᱨ ᱩᱱᱤ ᱧᱩᱛᱩᱢ ᱛᱮ ᱱᱟᱣᱟ ᱞᱩᱜᱽᱲᱤᱡ ᱠᱚ, ᱥᱟᱡᱽ ᱠᱚ, ᱛᱷᱟᱹᱨᱤ ᱵᱟᱹᱴᱤ ᱴᱟᱹᱴᱤᱭᱟᱹ ᱠᱚ ᱫᱟᱱ ᱟᱠᱚᱣᱟ ᱫᱤᱥᱚᱢ ᱦᱚᱲ ᱴᱷᱮᱱ᱾ ᱤᱱᱟᱹ ᱠᱟᱛᱮ ᱫᱚ ᱡᱤᱞᱤᱧ ᱰᱟᱦᱟᱨ ᱦᱤᱡᱩᱜ ᱥᱮᱱᱚᱜ ᱞᱟᱹᱜᱤᱫ ᱛᱮ ᱜᱚᱲᱚ ᱦᱚᱲ ᱟᱨ ᱟᱹᱜᱩᱣᱟᱹᱱ ᱯᱟᱨᱜᱟᱱᱟ ᱠᱚ ᱥᱚᱸᱜᱮᱭᱮᱫ ᱠᱚᱣᱟ ᱟᱨ ᱚᱱᱟ ᱨᱮᱭᱟᱜ ᱯᱟᱹᱣᱱᱟᱹ ᱦᱚᱸᱠᱚ ᱮᱢᱟ ᱦᱟᱠᱚᱣᱟ ᱟᱨ ᱜᱷᱟᱴ ᱯᱟᱨᱜᱟᱱᱟ ᱦᱚᱸ ᱯᱟᱹᱣᱱᱟᱹ ᱠᱚ ᱮᱢᱟ ᱦᱟᱭᱟ᱾ ᱱᱚᱝᱠᱟᱱ ᱟᱹᱱ ᱟᱹᱨᱤ ᱠᱚ ᱛᱚᱞ ᱟᱠᱟᱫᱼᱟ᱾ ᱛᱩᱯᱩᱱ ᱱᱟᱹᱭ ᱨᱮ ᱡᱟᱝ ᱵᱟᱦᱟ ᱛᱩᱯᱩᱭ ᱞᱟᱹᱜᱤᱫ ᱛᱮᱫᱚ ᱡᱚᱠᱷᱚᱱ ᱡᱟᱝ ᱵᱟᱦᱟ ᱛᱩᱯᱩᱭ ᱫᱚ ᱡᱚᱠᱷᱚᱱ ᱫᱟᱜ ᱯᱷᱟᱹᱨᱭᱟᱹᱜᱼᱟ, ᱩᱱ ᱚᱠᱛᱚ ᱨᱮᱜᱮ ᱟᱵᱚ ᱡᱟᱝ ᱵᱟᱦᱟ ᱫᱚᱵᱚᱱ ᱛᱩᱯᱩᱭᱟ᱾ ᱤᱱᱟᱹ ᱛᱟᱭᱚᱢ ᱫᱤᱥᱚᱢ ᱦᱚᱲ ᱫᱚ ᱥᱟᱱᱛᱟᱲ ᱡᱟᱹᱛᱤ ᱨᱮᱭᱟᱜ ᱞᱟᱠᱪᱟᱨ ᱥᱮᱨᱣᱟ ᱵᱟᱧᱪᱟᱣ ᱫᱚᱦᱚᱭ ᱞᱟᱹᱜᱤᱫ ᱛᱮᱜᱮ ᱚᱱᱟ ᱫᱟᱢᱳᱫᱚᱨ ᱱᱟᱹᱭ ᱨᱮᱜᱮ ᱞᱟᱛᱟᱨ ᱥᱮᱫ ᱨᱮ ᱡᱟᱝ ᱵᱟᱦᱟ ᱛᱩᱯᱩᱭ ᱞᱟᱹᱜᱤᱫ ᱛᱮ ᱱᱟᱣᱟ ᱜᱷᱟᱴ ᱠᱚ ᱛᱮᱸᱜᱮᱱ ᱠᱮᱜᱼᱟ᱾ ᱚᱱᱟ ᱠᱚᱫᱚ ᱢᱮᱛᱟᱜ ᱟᱵᱚ ᱡᱮᱢᱚᱱ ᱥᱤᱠᱟᱹᱨ ᱜᱷᱟᱴ, ᱵᱟᱨᱦᱟ ᱜᱷᱟᱴ, ᱛᱮᱞᱠᱩᱯᱤ ᱵᱟᱹᱨᱱᱤ ᱜᱷᱟᱴ ᱠᱚ ᱛᱮᱸᱜᱮᱱ ᱠᱮᱜᱼᱟ ᱟᱨ ᱚᱱᱟ ᱜᱷᱟᱴ ᱨᱮᱱ ᱯᱟᱨᱜᱟᱱᱟ ᱠᱚᱦᱚᱸ ᱠᱚ ᱵᱮᱱᱟᱣ ᱟᱠᱟᱫ ᱠᱚᱣᱟ᱾ ᱟᱨ ᱥᱟᱱᱛᱟᱲ ᱡᱟᱹᱛᱤ ᱨᱮᱭᱟᱜ ᱞᱟᱠᱪᱟᱨ ᱵᱟᱧᱪᱟᱣ ᱫᱚᱦᱚᱭ ᱞᱟᱜᱟᱱ ᱛᱮᱜᱮ ᱟᱺᱜᱤᱵᱷᱟᱨ ᱦᱚᱸᱠᱚ ᱜᱚᱜ ᱟᱠᱟᱣᱟᱫ ᱠᱚᱣᱟ᱾ ᱢᱟ ᱛᱚᱵᱮ, ᱱᱚᱣᱟ ᱠᱟᱹᱦᱱᱤ ᱨᱮᱵᱚᱱ ᱵᱟᱲᱟᱭ ᱧᱟᱢ ᱠᱮᱜᱼᱟ, ᱡᱟᱦᱟᱸ ᱯᱟᱹᱦᱤᱞ ᱡᱩᱜᱽ ᱨᱮᱫᱚ ᱜᱟᱹᱰᱤ ᱢᱚᱴᱚᱨ ᱠᱚ ᱵᱟᱝ ᱛᱟᱦᱮᱸ ᱞᱮᱱᱟ, ᱡᱟᱦᱟᱸ ᱥᱮᱫ ᱜᱮ ᱛᱟᱲᱟᱢ ᱛᱮᱜᱮ ᱠᱚ ᱥᱮᱱᱚᱜ ᱠᱟᱱ ᱛᱟᱦᱮᱱᱟ᱾ ᱟᱫᱚ ᱥᱟᱺᱜᱤᱧ ᱰᱟᱦᱟᱨ ᱛᱮ ᱧᱤᱫᱟᱹ ᱦᱚᱸ ᱧᱤᱫᱟᱹᱜ ᱠᱟᱱ ᱛᱟᱦᱮᱱᱟ᱾ ᱩᱱ ᱚᱠᱛᱚ ᱨᱮ ᱵᱤᱨ ᱵᱩᱨᱩ ᱦᱚᱨ ᱛᱟᱞᱟᱨᱮ ᱫᱷᱚᱨᱢᱩ ᱟᱭᱳ ᱫᱚ ᱩᱱᱠᱩᱭ ᱡᱤᱨᱟᱹᱣ ᱦᱚᱪᱚ ᱞᱮᱫ ᱠᱚᱣᱟᱭ᱾ ᱚᱱᱟ ᱠᱷᱟᱹᱛᱤᱨ ᱛᱮ ᱩᱱᱤ ᱮᱠᱞᱟ ᱜᱮᱭᱮ ᱧᱟᱢ ᱠᱮᱫᱟᱭ, ᱧᱟᱢ ᱠᱮᱫᱮᱭᱟᱠᱚ, ᱢᱤᱫᱴᱟᱝ ᱚᱲᱟᱜ ᱠᱚ ᱧᱟᱢ ᱠᱮᱫᱟ᱾ ᱟᱨ ᱚᱱᱟ ᱫᱚ ᱫᱷᱚᱨᱢᱩ ᱟᱭᱳ ᱠᱟᱱᱟᱭ᱾ ᱟᱨ ᱡᱟᱦᱟᱸᱭ ᱪᱚᱴ ᱠᱷᱚᱡ ᱟᱬᱜᱚᱭᱮᱱᱟᱭ, ᱩᱱᱤ ᱫᱚ ᱢᱟᱨᱟᱝ ᱵᱩᱨᱩ ᱠᱟᱱᱟᱭ᱾ ᱡᱚᱠᱷᱚᱱ ᱫᱷᱚᱨᱚᱢ ᱰᱟᱠ ᱠᱟᱛᱷᱟ ᱫᱷᱚᱨᱢᱩ ᱟᱭᱳᱭ ᱞᱟᱹᱭᱟᱫ ᱠᱚᱣᱟᱭ, ᱡᱮ ᱫᱷᱚᱨᱚᱢ ᱰᱟᱠ ᱞᱟᱹᱭ ᱠᱟᱛᱮ ᱜᱮ ᱡᱟᱦᱟᱸ ᱥᱮᱫ ᱯᱮ ᱥᱮᱱᱚᱜᱼᱟ, ᱡᱟᱦᱟᱱᱟᱜ ᱜᱮᱯᱮ ᱠᱟᱹᱢᱤᱭᱟ, ᱛᱚ ᱫᱷᱚᱨᱚᱢ ᱰᱟᱠ ᱢᱟᱲᱟᱝ ᱮᱢᱟᱜ ᱢᱟᱲᱟᱝ ᱞᱮᱯᱮ᱾ ᱟᱫᱚ ᱡᱚᱠᱷᱚᱱ ᱩᱱᱠᱩ ᱥᱮᱱᱚᱜ ᱚᱠᱛᱚ ᱨᱮ ᱟᱨᱦᱚᱸ ᱩᱱᱠᱩ ᱠᱚ ᱦᱩᱫᱤᱥᱮᱜᱼᱟ ᱡᱮ ᱫᱷᱚᱨᱚᱢ ᱰᱟᱠ ᱫᱚ ᱚᱠᱟ ᱞᱮᱠᱟ ᱵᱚᱱ ᱨᱚᱲᱟ, ᱱᱚᱣᱟ ᱠᱟᱛᱷᱟ ᱢᱟ ᱵᱟᱵᱚᱱ ᱠᱩᱞᱤ ᱞᱮᱫᱮᱭᱟ᱾ ᱟᱫᱚ ᱪᱮᱫ ᱵᱚᱱ ᱢᱮᱛᱟᱜᱼᱟ ᱥᱮ ᱪᱮᱫ ᱞᱮᱠᱟ ᱫᱷᱚᱨᱚᱢ ᱰᱟᱠ ᱫᱚᱵᱚᱱ ᱨᱚᱲᱟ? ᱩᱱ ᱚᱠᱛᱚ ᱨᱮ ᱟᱨᱦᱚᱸ ᱢᱟᱨᱟᱝ ᱵᱩᱨᱩᱭ ᱦᱮᱡ ᱟᱫ ᱠᱚᱣᱟᱭ ᱟᱨ ᱢᱮᱛᱟ ᱠᱚ ᱠᱟᱱᱟᱭ, "ᱦᱤᱨᱞᱟᱹ ᱢᱟᱨᱟᱝ ᱵᱩᱨᱩ ᱢᱮᱱ ᱯᱮ᱾" ᱟᱫᱚ ᱢᱟᱨᱟᱝ ᱵᱩᱨᱩ ᱫᱚ ᱚᱱᱟ ᱠᱷᱟᱹᱛᱤᱨ ᱛᱮᱜᱮ ᱵᱚᱱ ᱢᱮᱱᱟ, ᱡᱮᱢᱚᱱ ᱟᱵᱚᱣᱟᱜ ᱥᱟᱶᱛᱟ ᱨᱮᱱ ᱥᱮ ᱯᱟᱹᱦᱤᱞ ᱩᱛᱟᱹᱨ ᱯᱤᱞᱪᱩ ᱦᱟᱲᱟᱢ ᱯᱤᱞᱪᱩ ᱵᱩᱲᱦᱤ ᱫᱚ ᱦᱟᱸᱥ ᱦᱟᱹᱥᱤᱞ ᱪᱮᱬᱮ ᱴᱷᱮᱡ ᱠᱷᱚᱡ ᱠᱤᱱ ᱦᱟᱨᱟ ᱞᱮᱱᱟ᱾ ᱟᱨ ᱢᱟᱨᱟᱝ ᱵᱩᱨᱩ ᱜᱮ ᱡᱚᱛᱚᱱ ᱡᱚᱜᱟᱣ ᱠᱟᱛᱮ ᱦᱟᱨᱟ ᱵᱩᱨᱩ ᱞᱮᱫ ᱠᱤᱱᱟᱭ᱾ ᱤᱱᱟᱹ ᱠᱷᱟᱹᱛᱤᱨ ᱛᱮᱜᱮ ᱟᱵᱚ ᱫᱚ ᱢᱟᱨᱟᱝ ᱵᱩᱨᱩᱣᱟᱜ ᱦᱤᱨᱞᱟᱹ ᱨᱮᱜᱮ ᱟᱵᱚ ᱫᱚ ᱢᱮᱱᱟᱜ ᱵᱚᱣᱟ᱾ ᱟᱨ ᱡᱮᱛᱮ ᱞᱮᱠᱟ ᱠᱟᱹᱢᱤ ᱨᱮᱜᱮ ᱟᱵᱚ ᱫᱚ ᱢᱟᱨᱟᱝ ᱵᱩᱨᱩ ᱵᱚᱱ ᱧᱩᱢᱮᱭᱟ᱾ ᱚᱱᱟ ᱠᱷᱟᱹᱛᱤᱨ ᱛᱮ ᱦᱤᱨᱞᱟᱹ ᱢᱟᱨᱟᱝ ᱵᱩᱨᱩ ᱜᱮᱵᱚᱱ ᱢᱮᱱ ᱢᱟ᱾ ᱦᱚᱨᱤ ᱵᱚᱞ ᱫᱚ ᱫᱤᱠᱩ ᱠᱟᱛᱷᱟ ᱠᱟᱱᱟ᱾ ᱫᱤᱠᱩ ᱠᱟᱛᱷᱟ ᱫᱚ ᱟᱞᱚᱵᱚᱱ ᱟᱹᱜᱩᱭ ᱢᱟ᱾ ᱟᱵᱚᱣᱟᱜ ᱥᱟᱶᱛᱟ ᱞᱮᱠᱟᱛᱮ ᱦᱤᱨᱞᱟᱹ ᱢᱟᱨᱟᱝ ᱵᱩᱨᱩ, ᱦᱤᱨᱞᱟᱹ ᱡᱟᱦᱮᱨ ᱟᱭᱳ ᱢᱮᱱ ᱠᱟᱛᱮ ᱜᱮ ᱟᱵᱚ ᱫᱚ ᱡᱟᱦᱟᱱᱟᱜ ᱫᱷᱚᱨᱚᱢ ᱠᱚᱨᱚᱢ ᱨᱮᱵᱚᱱ ᱠᱟᱹᱢᱤ ᱢᱟ᱾ ᱢᱟ ᱛᱚᱵᱮ, ᱱᱚᱣᱟ ᱠᱟᱹᱦᱱᱤ ᱫᱚ ᱱᱚᱰᱮ ᱜᱮ ᱢᱩᱪᱟᱹᱫ ᱮᱱᱟ᱾ ᱟᱨ ᱡᱚᱛᱚ ᱟᱯᱮ ᱧᱮᱧᱮᱞᱤᱭᱟᱹ ᱠᱚᱴᱷᱮᱱ ᱤᱧᱟᱹᱜ ᱱᱮᱦᱚᱨ ᱢᱮᱱᱟᱜᱼᱟ ᱡᱮ ᱱᱚᱣᱟ ᱠᱟᱹᱦᱱᱤ ᱚᱠᱟ ᱞᱮᱠᱟ ᱯᱮ ᱵᱩᱡᱷᱟᱹᱣ ᱠᱮᱫᱟ, ᱠᱚᱢᱮᱱᱴ ᱠᱟᱛᱮ ᱤᱧ ᱦᱚᱸ ᱵᱟᱲᱟᱭ ᱦᱚᱪᱚᱧ ᱯᱮ᱾ ᱟᱨ ᱡᱟᱦᱟᱸᱭ ᱜᱮ ᱱᱟᱣᱟ ᱜᱮᱭᱟ ᱯᱮ, ᱢᱮᱱᱠᱷᱟᱱ ᱱᱚᱣᱟ ᱪᱮᱱᱮᱞ ᱥᱟᱵᱥᱠᱨᱟᱭᱤᱵ ᱛᱟᱵᱚᱱ ᱯᱮ᱾ ᱟᱨᱦᱚᱸ ᱫᱚᱥᱟᱨ ᱮᱯᱤᱥᱳᱰ ᱨᱮᱫᱚ ᱵᱚᱱ ᱧᱮᱞᱟ ᱡᱟᱝ ᱵᱟᱦᱟ ᱪᱮᱫᱟᱜ ᱵᱚᱱ ᱛᱩᱯᱩᱭᱟ᱾ ᱟᱵᱚᱣᱟᱜ ᱥᱟᱶᱛᱟ ᱨᱮ ᱡᱟᱦᱟᱸᱭ ᱦᱚᱲ ᱠᱚ ᱜᱚᱡ ᱜᱩᱨ ᱞᱮᱱᱠᱷᱟᱡ ᱡᱟᱝ ᱵᱟᱦᱟ ᱪᱮᱫᱟᱜ ᱵᱚᱱ ᱛᱩᱯᱩᱭᱟ, ᱫᱚᱥᱟᱨ ᱮᱯᱤᱥᱳᱰ ᱨᱮᱵᱚᱱ ᱧᱮᱞᱟ᱾ ᱢᱟ ᱛᱚᱵᱮ, ᱱᱚᱣᱟ ᱮᱯᱤᱥᱳᱰ ᱫᱚ ᱱᱚᱰᱮ ᱜᱮ ᱢᱩᱪᱟᱹᱫ ᱮᱫᱟ᱾ ᱡᱚᱦᱟᱨ᱾